ᱚᱱᱟ ᱞᱟᱛᱟᱨ ᱯᱚᱴᱚᱢ᱾ ᱟᱹᱞᱤᱧ ᱱᱚᱛᱮ ᱠᱷᱚᱱ ᱞᱤᱧ ᱦᱟᱛᱟᱣ ᱛᱟᱵᱮᱱᱟ᱾ ᱢᱟ᱾ ᱥᱟᱱᱟᱢ ᱠᱚᱜᱮ ᱡᱚᱦᱟᱨ᱾ ᱟᱨ ᱟᱹᱰᱤ ᱨᱟᱹᱥᱠᱟᱹ ᱥᱟᱶᱛᱮᱧ ᱵᱟᱲᱟᱭ ᱦᱚᱪᱚᱭᱮᱫ ᱯᱮᱭᱟ, ᱱᱩᱠᱤᱱ ᱜᱚᱢᱠᱮ ᱡᱟᱦᱟᱸ ᱠᱤᱱ ᱛᱤᱸᱜᱩ ᱟᱠᱟᱱ, ᱟᱨ ᱱᱩᱠᱤᱱ ᱟᱹᱰᱤ ᱞᱤᱧ ᱥᱟᱨᱦᱟᱣ ᱠᱤᱱᱟ ᱡᱮ ᱟᱵᱚ ᱵᱤᱡᱽᱱᱮᱥ ᱞᱟᱭᱤᱱ ᱨᱮ ᱟᱹᱰᱤ ᱛᱟᱭᱱᱚᱢ ᱜᱮᱵᱚᱱ ᱛᱟᱦᱮᱱ ᱛᱟᱦᱮᱱᱟ, ᱟᱨ ᱱᱩᱠᱤᱱᱟᱜ ᱡᱟᱦᱟᱸ ᱵᱤᱡᱽᱱᱮᱥ ᱧᱮᱞ ᱠᱮᱜᱼᱟ ᱵᱚᱱ, ᱡᱟᱦᱟᱸ ᱫᱚ ᱟᱹᱰᱤ ᱱᱟᱯᱟᱭ ᱠᱤᱱ ᱱᱩᱠᱤᱱ ᱠᱤᱱ ᱨᱤᱠᱟᱹᱣ ᱟᱠᱟᱫᱼᱟ᱾ ᱟᱨ ᱱᱩᱠᱤᱱ ᱧᱮᱞ ᱠᱟᱛᱮ ᱟᱵᱚ ᱦᱚᱸᱵᱚᱱ ᱥᱮᱬᱟᱭ ᱢᱟ ᱟᱨ ᱵᱚᱱ ᱪᱮᱫ ᱢᱟᱵᱚᱱ ᱟᱨ ᱟᱵᱚ ᱦᱚᱸᱵᱚᱱ ᱚᱱᱠᱟ ᱵᱚᱱ ᱨᱤᱠᱟᱹᱭ ᱢᱟ᱾ ᱟᱨ ᱡᱩᱫᱤ ᱯᱟᱲᱦᱟᱣ ᱞᱮᱠᱟ ᱠᱟᱛᱮ ᱦᱚᱸ ᱡᱩᱫᱤ ᱟᱵᱚ ᱤᱱᱠᱟᱢ ᱨᱮᱱᱟᱜ ᱥᱨᱳᱛ ᱵᱟᱵᱚᱱ ᱧᱟᱢᱮᱫ ᱠᱟᱱᱟ, ᱮᱱᱠᱷᱟᱱ ᱱᱚᱠᱨᱤ ᱪᱟᱹᱠᱨᱤ ᱵᱟᱵᱚᱱ ᱧᱟᱢᱮᱫ ᱨᱮᱦᱚᱸ ᱟᱵᱚ ᱢᱤᱫᱴᱮᱱ ᱵᱤᱡᱽᱱᱮᱥ ᱠᱟᱛᱮ ᱦᱚᱸ ᱟᱵᱚ ᱟᱯᱱᱟᱨᱟᱜ ᱡᱤᱵᱚᱱ ᱡᱟᱯᱚᱱ ᱱᱟᱯᱟᱭ ᱛᱮᱵᱚᱱ ᱨᱤᱠᱟᱹ ᱫᱟᱲᱮᱭᱟᱜᱼᱟ᱾ ᱛᱚ ᱱᱚᱛᱮ ᱜᱚᱢᱠᱮ ᱱᱚᱛᱮ ᱩᱫᱩᱜ ᱠᱤᱱ ᱢᱮ, ᱱᱩᱠᱤᱱ ᱧᱮᱞ ᱠᱟᱱᱟ᱾ ᱱᱩᱭᱴᱟᱜ ᱡᱟᱦᱟᱸᱭ ᱟᱵᱚ ᱥᱟᱱᱛᱟᱲ ᱛᱮᱵᱚᱱ ᱢᱮᱛᱟ ᱠᱚ ᱠᱟᱱᱟ ᱥᱩᱠᱨᱤ, ᱱᱩᱭ ᱫᱚ ᱠᱚᱢ ᱥᱮ ᱠᱚᱢ 2 ᱠᱩᱭᱤᱱᱴᱟᱞᱮ ᱡᱤᱞᱟ᱾ ᱢᱳᱵᱟᱭᱤᱞ ᱨᱮᱦᱚᱸ ᱚᱱᱠᱟ ᱵᱟᱭ ᱧᱮᱞᱚᱜ ᱠᱟᱱ ᱛᱟᱵᱚᱱᱟ, ᱢᱮᱱᱠᱷᱟᱱ ᱱᱩᱠᱤᱱ ᱡᱮᱠᱷᱟᱱ ᱵᱟᱨᱭᱟ ᱦᱮᱱᱟᱜ ᱟᱠᱟᱫ ᱠᱤᱱ, ᱱᱩᱠᱤᱱ ᱵᱟᱱᱟᱨ 2 ᱠᱩᱭᱤᱱᱴᱟᱞ᱾ ᱧᱟᱢ ᱛᱮ ᱵᱚᱞᱚᱜ ᱠᱟᱱᱟ᱾ ᱥᱟᱱᱟᱢ ᱠᱚᱜᱮ ᱡᱚᱦᱟᱨ᱾ ᱟᱨ ᱟᱹᱰᱤ ᱨᱟᱹᱥᱠᱟᱹ ᱥᱟᱶᱛᱮᱧ ᱵᱟᱲᱟᱭ ᱦᱚᱪᱚᱭᱮᱫ ᱯᱮᱭᱟ, ᱱᱩᱠᱤᱱ ᱜᱚᱢᱠᱮ ᱡᱟᱦᱟᱸ ᱠᱤᱱ ᱛᱤᱸᱜᱩ ᱟᱠᱟᱱ, ᱟᱨ ᱱᱩᱠᱤᱱ ᱟᱹᱰᱤ ᱞᱤᱧ ᱥᱟᱨᱦᱟᱣ ᱠᱤᱱᱟ ᱡᱮ ᱟᱵᱚ ᱵᱤᱡᱽᱱᱮᱥ ᱞᱟᱭᱤᱱ ᱨᱮ ᱟᱹᱰᱤ ᱛᱟᱭᱱᱚᱢ ᱜᱮᱵᱚᱱ ᱛᱟᱦᱮᱱ ᱛᱟᱦᱮᱱᱟ᱾ ᱟᱨ ᱱᱩᱠᱤᱱᱟᱜ ᱡᱟᱦᱟᱸ ᱵᱤᱡᱽᱱᱮᱥ ᱧᱮᱞ ᱠᱮᱜᱼᱟ ᱵᱚᱱ, ᱡᱟᱦᱟᱸ ᱫᱚ ᱟᱹᱰᱤ ᱱᱟᱯᱟᱭ ᱠᱤᱱ ᱱᱩᱠᱤᱱ ᱠᱤᱱ ᱨᱤᱠᱟᱹᱣ ᱠᱟᱜᱼᱟ᱾ ᱟᱨ ᱱᱩᱠᱤᱱ ᱧᱮᱞ ᱠᱟᱛᱮ ᱟᱵᱚ ᱦᱚᱸᱵᱚᱱ ᱥᱮᱬᱟᱭ ᱢᱟ ᱟᱨ ᱵᱚᱱ ᱪᱮᱫ ᱢᱟᱵᱚᱱ ᱟᱨ ᱟᱵᱚ ᱦᱚᱸᱵᱚᱱ ᱚᱱᱠᱟ ᱵᱚᱱ ᱨᱤᱠᱟᱹᱭ ᱢᱟ᱾ ᱟᱨ ᱡᱩᱫᱤ ᱯᱟᱲᱦᱟᱣ ᱞᱮᱠᱟ ᱠᱟᱛᱮ ᱦᱚᱸ ᱡᱩᱫᱤ ᱟᱵᱚ ᱤᱱᱠᱟᱢ ᱨᱮᱱᱟᱜ ᱥᱨᱳᱛ ᱵᱟᱵᱚᱱ ᱧᱟᱢᱮᱫ ᱠᱟᱱᱟ, ᱮᱱᱠᱷᱟᱱ ᱱᱚᱠᱨᱤ ᱪᱟᱹᱠᱨᱤ ᱵᱟᱵᱚᱱ ᱧᱟᱢᱮᱫ ᱨᱮᱦᱚᱸ ᱟᱵᱚ ᱢᱤᱫᱴᱮᱱ ᱵᱤᱡᱽᱱᱮᱥ ᱠᱟᱛᱮ ᱦᱚᱸ ᱟᱵᱚ ᱟᱯᱱᱟᱨᱟᱜ ᱡᱤᱵᱚᱱ ᱡᱟᱯᱚᱱ ᱱᱟᱯᱟᱭ ᱛᱮᱵᱚᱱ ᱨᱤᱠᱟᱹ ᱫᱟᱲᱮᱭᱟᱜᱼᱟ᱾ ᱛᱚ ᱱᱚᱛᱮ ᱜᱚᱢᱠᱮ, ᱱᱚᱛᱮ ᱦᱤᱡᱩᱜ ᱠᱤᱱ ᱢᱮ, ᱱᱩᱠᱤᱱ ᱧᱮᱞ ᱠᱟᱱᱟ᱾ ᱱᱩᱭᱴᱟᱜ ᱡᱟᱦᱟᱸᱭ ᱟᱵᱚ ᱥᱟᱱᱛᱟᱲ ᱛᱮᱵᱚᱱ ᱢᱮᱛᱟ ᱠᱚ ᱠᱟᱱᱟ ᱥᱩᱠᱨᱤ, ᱱᱩᱭ ᱫᱚ ᱠᱚᱢ ᱥᱮ ᱠᱚᱢ 2 ᱠᱩᱭᱤᱱᱴᱚᱞᱮ ᱡᱤᱞᱟ᱾ ᱢᱳᱵᱟᱭᱤᱞ ᱨᱮᱦᱚᱸ ᱚᱱᱠᱟ ᱵᱟᱭ ᱧᱮᱞᱚᱜ ᱠᱟᱱ ᱛᱟᱵᱚᱱᱟ, ᱢᱮᱱᱠᱷᱟᱱ ᱱᱩᱠᱤᱱ ᱡᱮᱠᱷᱟᱱ ᱵᱟᱨᱭᱟ ᱦᱮᱱᱟᱜ ᱟᱠᱟᱫ ᱠᱤᱱ, ᱱᱩᱠᱤᱱ ᱵᱟᱱᱟᱨ 2 ᱠᱩᱭᱤᱱᱴᱚᱞ ᱨᱮᱱ ᱠᱟᱱᱟ ᱠᱤᱱ᱾ ᱜᱚᱢᱠᱮ, ᱟᱵᱮᱱ ᱞᱟᱹᱭ ᱵᱮᱱ, ᱱᱩᱠᱤᱱ ᱛᱤᱱᱟᱹᱜ ᱫᱤᱱ ᱨᱮᱱ ᱠᱟᱱᱟ ᱠᱤᱱ? ᱱᱩᱭ ᱫᱚ ᱞᱟᱜᱽᱵᱷᱟᱜᱽ ᱦᱩᱭᱩᱜ ᱠᱟᱱᱟ 1.5 ᱟᱵᱮᱱᱟᱜ ᱩᱯᱨᱩᱢ ᱞᱟᱦᱟ ᱞᱟᱹᱭ ᱵᱮᱱ᱾ ᱟᱪᱪᱷᱟ, ᱡᱚᱦᱟᱨ ᱜᱮ᱾ ᱟᱹᱞᱤᱧᱟᱜ ᱧᱩᱛᱩᱢ ᱫᱚ ᱦᱩᱭᱱᱟ ᱥᱤᱵ ᱠᱩᱢᱟᱨ ᱥᱚᱨᱮᱱ᱾ ᱟᱛᱳ ᱫᱚ ᱦᱩᱭᱱᱟ ᱞᱮᱫᱮᱰᱤ, ᱯᱳᱥᱴ ᱟᱨ ᱛᱷᱟᱱᱟ ᱫᱚ ᱨᱟᱡᱽᱜᱚᱸᱡᱽ, ᱡᱮᱞᱟ ᱫᱚ ᱫᱷᱟᱱᱵᱟᱫᱽ᱾ ᱛᱚ ᱜᱚᱢᱠᱮ, ᱱᱚᱰᱮ ᱱᱩᱠᱩ ᱥᱩᱠᱨᱤ ᱵᱮᱱ ᱪᱟᱥᱮᱫ ᱠᱚᱣᱟ, ᱟᱹᱰᱤ ᱱᱟᱯᱟᱭ ᱜᱮ᱾ ᱟᱨ ᱥᱟᱱᱛᱟᱲ ᱦᱚᱯᱚᱱ ᱨᱮ ᱟᱵᱮᱱ ᱜᱮ ᱯᱟᱹᱦᱤᱞ ᱫᱷᱟᱣ ᱞᱤᱧ ᱧᱮᱞ ᱠᱮᱫ ᱵᱮᱱᱟ ᱡᱮ ᱟᱹᱰᱤ ᱱᱟᱯᱟᱭ ᱵᱮᱱ ᱪᱟᱥ ᱠᱟᱜ ᱠᱚᱣᱟ᱾ ᱟᱨ ᱱᱚᱰᱮ ᱡᱟᱦᱟᱸ ᱛᱤᱱᱟᱹᱜ ᱦᱮᱱᱟᱜ ᱠᱚ ᱛᱟᱵᱮᱱᱟ ᱱᱤᱛ ᱫᱷᱟᱹᱵᱤᱡ ᱛᱮ? ᱱᱤᱛᱚᱜ 53ᱴᱤ ᱢᱮᱱᱟᱜ ᱠᱚᱣᱟ, 100 ᱦᱚᱯᱚᱱ ᱠᱚ ᱞᱟᱹᱭ ᱠᱚᱣᱟ᱾ 53ᱴᱤ ᱦᱮᱱᱟᱜ ᱠᱚᱣᱟ᱾ ᱦᱮᱸ᱾ ᱴᱷᱤᱠ ᱜᱮᱭᱟ᱾ ᱟᱨ ᱱᱚᱰᱮ ᱠᱟᱹᱢᱤ ᱞᱮᱠᱟ ᱫᱚ ᱦᱚᱲ ᱵᱮᱱ ᱫᱚᱦᱚ ᱠᱟᱜ ᱠᱚᱣᱟ ᱥᱮ ᱮᱠᱞᱟ ᱛᱮᱜᱮ? ᱵᱟ, ᱟᱹᱞᱤᱧ ᱮᱠᱞᱟ ᱛᱮᱜᱮ ᱠᱟᱹᱢᱤ᱾ ᱮᱠᱞᱟ ᱛᱮᱜᱮ? ᱟᱵᱚ ᱵᱚᱱ ᱪᱤᱱᱛᱟᱹ ᱫᱟᱲᱮᱭᱟᱜᱼᱟ, ᱮᱠᱞᱟ ᱛᱮᱜᱮ ᱱᱤᱱᱟᱹᱜ ᱥᱩᱠᱨᱤ ᱠᱤᱱ ᱫᱚᱦᱚ ᱟᱠᱟᱫ ᱠᱚᱣᱟ, ᱟᱹᱰᱤ ᱱᱟᱯᱟᱭ ᱵᱤᱡᱽᱱᱮᱥ᱾ ᱛᱚ ᱜᱚᱢᱠᱮ, ᱱᱩᱠᱤᱱᱟᱜ ᱣᱮᱴ ᱪᱮᱫ ᱞᱮᱠᱟ ᱞᱟᱹᱭ ᱵᱮᱱ ᱥᱮ? ᱟᱹᱰᱤ ᱞᱟᱹᱴᱩ ᱞᱟᱹᱴᱩ ᱠᱤᱱ ᱧᱮᱞᱚᱜ ᱠᱟᱱᱟ᱾ ᱩᱱᱤ ᱫᱚ ᱠᱟᱱᱟ ᱟᱵᱚ ᱡᱮᱢᱚᱱ ᱢᱮᱱ ᱠᱩᱰᱩ᱾ ᱦᱮᱸ᱾ ᱩᱱᱤ ᱫᱚ ᱵᱚᱞᱮ ᱤᱛᱟᱹ ᱠᱟᱱᱟ᱾ ᱦᱮᱸ᱾ ᱟᱨ ᱱᱩᱭ ᱫᱚ ᱢᱤᱫ ᱫᱚᱢᱮ ᱦᱚᱯᱚᱱ ᱠᱟᱱᱟ᱾ ᱫᱚᱥᱨᱟ ᱵᱮᱨ ᱱᱩᱭ ᱫᱚ ᱦᱚᱯᱚᱱᱚᱜ ᱞᱟᱹᱜᱤᱫ ᱦᱟᱸᱜ᱾ ᱦᱮᱸ᱾ ᱴᱷᱤᱠ, ᱩᱱᱤ ᱞᱟᱜᱽᱵᱷᱟᱜᱽ ᱩᱱᱤ 2 ᱠᱩᱭᱤᱱᱴᱟᱞ ᱠᱷᱚᱱ ᱡᱟᱫᱟ ᱢᱮᱱᱟᱭᱟ᱾ ᱟᱪᱪᱷᱟ᱾ ᱴᱷᱤᱠ᱾ ᱦᱮᱸ᱾ ᱟᱨ ᱱᱩᱭ ᱫᱚ ᱮᱸᱜᱟ ᱫᱚ ᱢᱮᱱᱟᱭᱟ 80-90 ᱠᱤᱞᱳ ᱜᱟᱱ ᱦᱩᱭᱩᱜᱼᱟ᱾ ᱟᱪᱪᱷᱟ᱾ ᱯᱷᱚᱞᱟᱛᱤ ᱢᱮᱱᱟᱭᱟ᱾ ᱦᱮᱸ, ᱦᱮᱸ᱾ ᱴᱷᱤᱠ᱾ ᱟᱨ ᱱᱚᱛᱮ ᱱᱩᱠᱩ ᱡᱟᱦᱟᱸ ᱠᱚ ᱧᱮᱞᱚᱜ ᱠᱟᱱ, ᱱᱚᱛᱮ ᱩᱫᱩᱜ ᱠᱚᱵᱮᱱ᱾ ᱱᱩᱠᱩ ᱫᱚ 4 ᱢᱟᱹᱦᱱᱟᱹ ᱨᱮᱱ ᱠᱟᱱᱟ ᱠᱚ, ᱱᱩᱠᱩ ᱴᱟᱜ ᱫᱚ᱾ ᱱᱩᱠᱩ ᱟᱵᱚ ᱵᱚᱱ ᱧᱮᱞ ᱫᱟᱲᱮᱭᱟᱠᱚᱣᱟ, ᱱᱩᱠᱩ ᱫᱚ 4 ᱢᱟᱹᱦᱱᱟᱹ ᱠᱚ ᱦᱩᱭᱩᱜ ᱠᱟᱱᱟ᱾ 4 ᱢᱟᱹᱦᱱᱟᱹ ᱨᱮᱱ ᱠᱟᱱᱟ ᱠᱚ ᱱᱩᱠᱩ ᱫᱚ᱾ ᱦᱮᱸ᱾ ᱱᱩᱠᱩ ᱫᱚ᱾ ᱦᱮᱸ᱾ ᱠᱷᱟᱹᱞᱤ ᱚᱱᱟ ᱫᱚ ᱠᱷᱟᱹᱞᱤ ᱯᱟᱹᱴᱷᱤ ᱜᱮ ᱢᱮᱱᱟᱜ ᱠᱚᱣᱟ ᱱᱩᱠᱩ ᱫᱚ᱾ ᱟᱪᱪᱷᱟ, ᱱᱚᱰᱮ ᱫᱚ ᱠᱷᱟᱹᱞᱤ ᱯᱟᱹᱴᱷᱤ ᱜᱮ ᱢᱮᱱᱟᱜ ᱠᱚᱣᱟ᱾ ᱠᱷᱟᱹᱞᱤ ᱯᱟᱹᱴᱷᱤ ᱜᱮ ᱱᱚᱰᱮ ᱫᱚ ᱢᱮᱱᱟᱜ ᱠᱚᱣᱟ᱾ ᱟᱪᱪᱷᱟ, ᱟᱪᱪᱷᱟ᱾ ᱴᱷᱤᱠ᱾ ᱟᱹᱰᱤ ᱱᱟᱯᱟᱭ᱾ ᱟᱨ ᱱᱩᱠᱩ 40-45 ᱠᱚ ᱦᱩᱭᱩᱜᱼᱟ᱾ ᱚ᱾ ᱳᱡᱚᱱ ᱨᱮ? ᱦᱮᱸ, ᱦᱮᱸ᱾ 40-45 ᱠᱚ ᱦᱩᱭᱩᱜᱼᱟ᱾ ᱟᱪᱪᱷᱟ, ᱟᱪᱪᱷᱟ᱾ ᱴᱷᱤᱠ᱾ ᱟᱹᱰᱤ ᱱᱟᱯᱟᱭ᱾ ᱟᱨ ᱱᱩᱠᱩ ᱱᱚᱣᱟᱴᱟᱜ? ᱱᱩᱠᱩ ᱫᱚ ᱠᱟᱱᱟ ᱠᱚ ᱤᱭᱟᱹ, ᱠᱩᱰᱩ᱾ ᱚ, ᱱᱩᱠᱩ ᱫᱚ ᱠᱩᱰᱩ ᱠᱟᱱ ᱛᱟᱦᱮᱸᱫ, ᱠᱩᱰᱩ᱾ ᱚ᱾ ᱟᱨ ᱱᱚᱣᱟ ᱥᱤᱥᱴᱮᱢ ᱫᱚ ᱪᱮᱫ ᱞᱮᱠᱟ? ᱡᱮᱭᱥᱮ ᱦᱟᱸᱰᱮ ᱵᱮᱱ ᱫᱚᱦᱚ ᱠᱟᱜ ᱠᱚ, ᱚᱸᱰᱮ ᱫᱚ ᱤᱭᱟᱹ ᱠᱟᱱᱟ ᱠᱚ, ᱯᱟᱹᱴᱷᱤ ᱦᱚᱯᱚᱱ ᱠᱟᱱᱟ ᱠᱚ, ᱟᱨ ᱱᱩᱠᱩ ᱫᱚ ᱠᱩᱰᱩ ᱠᱟᱱᱟ ᱠᱚ᱾ ᱟᱨ ᱪᱮᱫ ᱞᱮᱠᱟ ᱱᱩᱠᱩ ᱫᱚ ᱵᱷᱮᱜᱟᱨ ᱵᱷᱮᱜᱟᱨ ᱜᱮ ᱫᱚᱦᱚ ᱦᱩᱭᱩᱜᱼᱟ ᱥᱮ ᱪᱮᱫ? ᱦᱮᱸ, ᱛᱚ ᱵᱟᱝ ᱠᱷᱟᱱ ᱫᱚ ᱥᱩᱠᱨᱤ ᱫᱚᱵᱚᱱ ᱵᱟᱰᱟᱭ ᱜᱮᱭᱟ, ᱱᱩᱠᱩ ᱫᱚ ᱛᱷᱚᱲᱟ ᱠᱚ ᱤᱭᱟᱹ, ᱪᱮᱫ ᱠᱚ ᱢᱮᱱᱟ ᱦᱟᱸᱜ, ᱜᱷᱚᱲᱟᱜ ᱛᱮᱜᱮ ᱠᱚ ᱛᱟᱦᱮᱱᱟ ᱥᱮ᱾ ᱚᱱᱟᱛᱮ ᱟᱫᱚ ᱱᱩᱠᱩ ᱫᱚ ᱡᱩᱫᱟᱹ ᱨᱮ ᱫᱚᱦᱚ ᱠᱟᱜ ᱠᱚᱣᱟ᱾ ᱰᱷᱮᱨ ᱦᱚᱲ ᱠᱚ ᱢᱮᱱ ᱠᱮᱫᱟ, "ᱞᱮ ᱤᱫᱤ ᱠᱚᱣᱟ, ᱤᱫᱤ ᱠᱚᱣᱟ᱾" ᱚᱱᱟ ᱟᱥᱟᱛᱮ ᱠᱷᱟᱹᱥᱤ ᱦᱚᱸ ᱵᱟᱝ ᱠᱷᱟᱹᱥᱤ ᱞᱮᱱᱟ᱾ ᱦᱮᱸ᱾ ᱛᱚ ᱠᱚ ᱥᱟᱨᱮᱡ ᱮᱱ ᱛᱟᱞᱮᱭᱟ ᱱᱤᱱᱟᱹᱜ ᱫᱚ᱾ ᱱᱤᱱᱟᱹᱜ ᱠᱩᱰᱩ ᱫᱚ᱾ ᱛᱚ ᱱᱩᱠᱩ ᱱᱚᱣᱟ ᱠᱚᱨᱮ ᱦᱚᱸ ᱢᱮᱱᱟᱜ ᱟᱠᱟᱫ ᱠᱚᱣᱟ᱾ ᱱᱩᱠᱩ ᱵᱚᱱ ᱧᱮᱞ ᱫᱟᱲᱮᱭᱟᱠᱚᱣᱟ, ᱟᱹᱰᱤ ᱟᱭᱢᱟ ᱜᱮ᱾ ᱱᱚᱰᱮ ᱫᱚ ᱠᱟᱹᱴᱤᱡ ᱠᱟᱹᱴᱤᱡ ᱦᱚᱯᱚᱱ, ᱩᱱᱠᱩᱴᱟᱜ ᱦᱚᱯᱚᱱ ᱫᱚ ᱛᱤᱱᱟᱹᱜ ᱢᱟᱨᱟᱝ ᱠᱚ ᱦᱩᱭᱩᱜᱼᱟ? ᱩᱱᱠᱩ ᱫᱚ ᱡᱟᱫᱟ ᱫᱚ ᱵᱟᱝ ᱠᱚ ᱦᱩᱭ ᱠᱟᱱᱟ᱾ ᱩᱱᱠᱩ ᱦᱚᱯᱚᱱ ᱫᱚ 13 ᱛᱟᱹᱨᱤᱠᱷ ᱨᱮᱠᱚ ᱦᱚᱯᱚᱱ ᱠᱟᱱᱟ᱾ ᱚ, 13 ᱛᱟᱹᱨᱤᱠᱷ ᱵᱟᱝ? ᱦᱮᱸ, 13 ᱛᱟᱹᱨᱤᱠᱷ ᱠᱚ ᱦᱚᱯᱚᱱ ᱠᱟᱱᱟ᱾ ᱟᱪᱪᱷᱟ, ᱢᱤᱫᱴᱮᱡ ᱱᱚᱝᱠᱟ ᱥᱩᱠᱨᱤ ᱫᱚᱦᱚ ᱠᱟᱛᱮ ᱡᱟᱦᱟᱸᱭ ᱠᱚ ᱢᱮᱱᱟ ᱡᱚᱢ ᱠᱚ ᱪᱮᱫ ᱞᱮᱠᱟ ᱵᱚᱱ ᱟᱹᱠᱷᱨᱤᱧ ᱠᱚᱣᱟ ᱵᱚᱱ, ᱛᱚ ᱟᱹᱠᱷᱨᱤᱧ ᱫᱷᱟᱹᱵᱤᱡ ᱛᱮ ᱛᱤᱱᱟᱹᱜ ᱥᱚᱢᱚᱭ ᱞᱟᱜᱟᱜ ᱠᱟᱱᱟ? ᱥᱚᱢᱚᱭ ᱫᱚ ᱱᱩᱠᱩ ᱫᱚᱠᱚ ᱦᱩᱭᱱᱟ ᱞᱟᱨᱡᱽ ᱣᱟᱭᱤᱴ᱾ ᱱᱩᱠᱩ ᱫᱚ ᱡᱟᱹᱞᱤ ᱡᱟᱹᱞᱤ ᱠᱚ ᱦᱩᱭᱩᱜᱼᱟ᱾ ᱟᱨ ᱤᱱᱠᱟᱹ ᱛᱮᱠᱚ ᱢᱮᱱ ᱛᱟᱦᱮᱸᱫ ᱫᱟᱱᱟ ᱛᱮᱫᱚ 6 ᱢᱚᱱ ᱛᱮ 1 ᱠᱩᱭᱤᱱᱴᱟᱞ ᱠᱚ ᱦᱩᱭᱩᱜᱼᱟ᱾ ᱟᱪᱪᱷᱟ᱾ ᱛᱚ ᱟᱹᱞᱤᱧ ᱛᱮᱞᱤᱧ ᱦᱟᱨᱟᱭᱮᱫ ᱠᱚᱛᱮ ᱠᱷᱟᱹᱞᱤ ᱚᱱᱟ ᱦᱳᱴᱮᱞ ᱵᱮᱵᱽᱥᱟ ᱛᱮᱜᱮ᱾ ᱟᱪᱪᱷᱟ᱾ ᱦᱳᱴᱮᱞ ᱠᱷᱚᱱ ᱫᱟᱠᱟ ᱞᱤᱧ ᱤᱫᱤᱭᱮᱫ ᱛᱟᱦᱮᱸᱫ, ᱦᱮᱸ᱾ ᱚᱱᱟ ᱛᱮᱜᱮ ᱞᱤᱧ ᱮᱢᱟ ᱠᱚ ᱠᱟᱱ ᱛᱟᱦᱮᱸᱫ᱾ ᱦᱮᱸ᱾ ᱡᱚᱠᱷᱚᱱ ᱱᱩᱠᱩ ᱡᱩᱲᱤ ᱠᱚ ᱛᱟᱦᱮᱸ ᱞᱮᱱᱟ ᱡᱟᱦᱟᱸ, ᱦᱮᱸ᱾ ᱱᱩᱠᱩ ᱡᱮ ᱠᱚ ᱦᱚᱯᱚᱱ ᱠᱟᱱᱟ ᱱᱤᱛᱚᱜ, ᱦᱮᱸ᱾ ᱱᱩᱠᱩ ᱫᱚ ᱥᱚᱵ ᱦᱳᱴᱮᱞ ᱨᱮᱭᱟᱜ ᱫᱟᱠᱟ ᱛᱮᱜᱮ ᱞᱤᱧ ᱦᱟᱨᱟ ᱟᱠᱟᱫ ᱠᱚᱣᱟ ᱥᱚᱵ᱾ ᱟᱪᱪᱷᱟ᱾ ᱴᱷᱤᱠ᱾ ᱟᱨ ᱡᱮ ᱱᱩᱠᱩ ᱠᱚ ᱵᱟᱹᱲᱛᱤ ᱤᱫᱤᱭᱮᱱᱟ, ᱛᱚ ᱡᱚᱢ ᱨᱮᱭᱟᱜ ᱫᱚ ᱠᱟᱹᱴᱤᱡ ᱞᱤᱧ ᱠᱚᱥᱴᱚᱭᱮᱱᱟ᱾ ᱠᱚᱥᱴᱚ ᱞᱮᱠᱷᱟᱱ ᱫᱚ ᱵᱟᱭ, ᱜᱤᱫᱽᱨᱟᱹ ᱵᱚᱨᱚᱝ ᱵᱟᱵᱚᱱ ᱮᱢᱟ ᱠᱚᱣᱟ, ᱮᱱᱦᱚᱸ ᱱᱩᱠᱩ ᱛᱚ ᱫᱚᱨᱠᱟᱨ ᱥᱮ᱾ ᱦᱮᱸ᱾ ᱚᱱᱟᱛᱮ ᱫᱟᱱᱟ ᱨᱮᱭᱟᱜ ᱵᱮᱵᱚᱥᱛᱷᱟ ᱠᱮᱫᱟ᱾ ᱚᱱᱛᱮ ᱫᱚᱞᱤᱧ ᱦᱟᱛᱟᱣ ᱠᱮᱫᱟ᱾ ᱫᱟᱱᱟ ᱨᱮᱭᱟᱜ ᱵᱮᱵᱚᱥᱛᱷᱟ ᱠᱮᱫᱟᱞᱤᱧ, ᱫᱟᱱᱟ ᱞᱤᱧ ᱟᱹᱜᱩ ᱠᱮᱫᱟ ᱤᱭᱟᱹ ᱠᱷᱚᱱ, ᱦᱟᱡᱟᱨᱤᱵᱟᱜᱽ ᱵᱟᱲᱠᱟᱜᱟᱲ ᱠᱷᱚᱱ᱾ ᱟᱫᱚ ᱩᱱᱤ ᱢᱮᱱ ᱠᱟᱫᱟ ᱠᱤ 9000 ᱨᱮᱭᱟᱜ ᱠᱚ ᱡᱚᱢᱟ, 6 ᱢᱟᱹᱦᱱᱟᱹ ᱛᱮ 1 ᱠᱩᱭᱤᱱᱴᱟᱞ ᱠᱚ ᱦᱩᱭᱩᱜᱼᱟ᱾ ᱟᱫᱚ ᱯᱷᱤᱞᱦᱟᱞ ᱱᱤᱛᱚᱜ ᱫᱚ ᱫᱟᱱᱟ ᱜᱮᱞᱤᱧ ᱮᱢᱟ ᱠᱚ ᱠᱟᱱᱟ᱾ ᱟᱨ ᱠᱟᱹᱵᱷᱤ ᱠᱟᱹᱵᱷᱤ ᱦᱩᱭᱩᱜ ᱠᱟᱱᱟ ᱠᱚ ᱮᱢᱟ ᱠᱚ ᱠᱟᱱᱟ᱾ ᱟᱪᱪᱷᱟ ᱜᱚᱢᱠᱮ, ᱡᱟᱦᱟᱸᱭ ᱱᱚᱝᱠᱟ ᱜᱮ ᱠᱟᱹᱴᱤᱡ ᱠᱟᱹᱴᱤᱡ ᱵᱤᱡᱽᱱᱮᱥ ᱥᱩᱨᱩ ᱥᱟᱱᱟᱭᱮᱫ ᱠᱚᱣᱟ, ᱛᱚ ᱩᱱᱠᱩ ᱠᱟᱹᱴᱤᱡ ᱪᱮᱫ ᱞᱮᱠᱟ ᱵᱤᱡᱽᱱᱮᱥ ᱞᱮᱠᱷᱟᱡ ᱢᱟᱱᱮ ᱞᱟᱦᱟ ᱥᱮᱫ ᱠᱚ ᱞᱟᱦᱟ ᱫᱟᱲᱮᱭᱟᱜᱼᱟ? ᱵᱟᱨᱭᱟ ᱠᱷᱚᱱ ᱞᱟᱹᱭ ᱛᱟᱵᱚᱱ, ᱵᱟᱝᱠᱷᱟᱱ ᱢᱤᱫᱴᱮᱡ ᱠᱷᱚᱱ᱾ ᱵᱟᱨᱭᱟ ᱠᱷᱚᱱ ᱭᱟ ᱢᱤᱫ ᱴᱷᱮᱱ ᱠᱷᱚᱱ ᱵᱚᱞᱮ ᱛᱚ ᱴᱨᱮᱱᱤᱝ ᱫᱚ ᱡᱟᱹᱨᱩᱨᱤ ᱜᱮᱭᱟ᱾ ᱴᱷᱤᱠ᱾ ᱴᱨᱮᱱᱤᱝ ᱫᱚ ᱟᱹᱵᱤᱱ ᱵᱮᱜᱚᱨ ᱴᱨᱮᱱᱤᱝ ᱛᱮ ᱥᱩᱨᱩᱭᱟ, ᱛᱚ ᱩᱱᱤ ᱫᱚ ᱵᱷᱚᱜᱚᱵᱟᱱ ᱵᱷᱚᱨᱥᱟ ᱠᱚ ᱦᱟᱨᱟᱜ ᱠᱷᱟᱡ ᱠᱚ ᱦᱟᱨᱟᱜᱼᱟ, ᱵᱟᱝᱠᱷᱟᱡ ᱫᱚ ᱵᱟᱝ ᱠᱚ ᱦᱟᱨᱟ ᱫᱟᱲᱮᱭᱟᱜᱼᱟ᱾ ᱴᱨᱮᱱᱤᱝ ᱫᱚ ᱡᱟᱹᱨᱩᱲ᱾ ᱟᱹᱰᱤ ᱱᱟᱯᱟᱭ ᱵᱮᱱ ᱵᱩᱡᱽ ᱠᱮᱜᱼᱟ᱾ ᱟᱵᱮᱱ ᱱᱚᱜᱼᱚᱭ ᱟᱵᱮᱱ ᱟᱹᱥᱩᱞ ᱠᱚᱣᱟ, ᱢᱟᱱᱮ ᱟᱵᱮᱱ ᱴᱨᱮᱱᱤᱝ ᱠᱟᱛᱮ ᱦᱮᱱᱟᱜ ᱟᱠᱟᱫ ᱵᱮᱱᱟ᱾ ᱦᱮᱸ᱾ ᱛᱚ ᱚᱱᱟ ᱴᱨᱮᱱᱤᱝ ᱫᱚ ᱪᱮᱫ ᱞᱮᱠᱟ ᱦᱩᱭᱩᱜ ᱛᱟᱦᱮᱱᱟ ᱟᱨ ᱚᱠᱟ ᱠᱚ ᱦᱩᱭ ᱫᱟᱲᱮᱭᱟᱜᱼᱟ? ᱛᱚ ᱴᱨᱮᱱᱤᱝ ᱫᱚ ᱡᱟᱭᱜᱟ ᱡᱟᱭᱜᱟ ᱚᱱᱩᱥᱟᱨ ᱫᱚᱢᱮ ᱦᱩᱭᱩᱜᱼᱟ᱾ ᱟᱹᱞᱤᱧ ᱫᱚ ᱯᱟᱧᱡᱟᱵᱽ ᱨᱮᱞᱤᱧ ᱪᱟᱞᱟᱣ ᱞᱮᱱᱟ ᱟᱨ ᱦᱚᱨᱤᱭᱟᱱᱟ ᱦᱚᱸᱞᱤᱧ ᱪᱟᱞᱟᱣ ᱟᱠᱟᱱᱟ᱾ ᱟᱨ ᱱᱚᱰᱮ ᱤᱭᱟᱹ ᱨᱮᱦᱚᱸ, ᱡᱮ ᱟᱵᱚ ᱡᱷᱟᱲᱠᱷᱚᱸᱰ ᱥᱚᱨᱠᱟᱨ ᱱᱚᱰᱮ ᱪᱟᱹᱞᱩᱭ ᱛᱟᱦᱮᱸᱫ, ᱜᱳᱨᱤᱭᱟ ᱠᱟᱨᱢᱟ, ᱦᱟᱡᱟᱨᱤᱵᱟᱜᱽ, ᱚᱸᱰᱮ ᱦᱚᱸᱞᱤᱧ ᱴᱨᱮᱱᱤᱝ ᱠᱟᱫᱟ᱾ ᱱᱚᱰᱮ ᱫᱚ ᱯᱷᱨᱤ ᱛᱮᱜᱮ ᱦᱩᱭ ᱠᱟᱱᱟ, ᱦᱟᱸᱰᱮ ᱫᱚᱞᱤᱧ 15,000 ᱟᱨ 20,000 ᱞᱤᱧ ᱮᱢ ᱠᱟᱫᱟ᱾ ᱥᱚᱵ ᱡᱟᱭᱜᱟ ᱨᱮᱜᱮ ᱱᱩᱱᱟᱹᱜ ᱥᱟᱺᱜᱤᱧ ᱞᱤᱧ ᱛᱟᱲᱟᱢ ᱠᱟᱫᱟ᱾ ᱛᱚ ᱡᱟᱦᱟᱸᱭ ᱠᱚᱜᱮ ᱱᱚᱝᱠᱟ ᱟᱹᱥᱩᱞ ᱥᱟᱱᱟ ᱟᱠᱟᱫ ᱠᱚᱣᱟ, ᱛᱚ ᱩᱱᱠᱩ ᱴᱨᱮᱱᱤᱝ ᱦᱩᱭᱩᱜᱼᱟ᱾ ᱟᱨ ᱴᱨᱮᱱᱤᱝ ᱫᱚ ᱪᱮᱫ, ᱚᱠᱟ ᱞᱮᱠᱟ ᱵᱮᱥᱤ ᱛᱮᱵᱚᱱ ᱠᱚᱨᱟᱣ ᱞᱮᱫᱟ? ᱴᱨᱮᱱᱤᱝ ᱫᱚ ᱚᱱᱟ ᱛᱷᱟᱨᱢᱳᱢᱤᱴᱟᱨ ᱵᱟᱹᱞᱤᱧ ᱟᱹᱜᱩ ᱞᱮᱫᱟ, ᱚᱱᱟ ᱛᱷᱟᱨᱢᱳᱢᱤᱴᱟᱨ ᱜᱮ ᱠᱟᱢᱟᱞ ᱫᱚ ᱢᱮᱱᱟᱜᱼᱟ᱾ ᱦᱮᱸ, ᱚᱱᱟ ᱨᱮᱭᱟᱜ ᱜᱮ ᱡᱚᱞ ᱜᱷᱟᱱᱴᱟ ᱟᱜᱮ ᱵᱩᱡᱽ ᱠᱮᱫᱟ, ᱛᱚ ᱠᱷᱟᱡ ᱫᱚ ᱦᱩᱭᱩᱜ ᱜᱮᱭᱟ᱾ ᱟᱨ ᱵᱤᱱᱟᱹ ᱛᱷᱟᱨᱢᱳᱢᱤᱴᱟᱨ ᱵᱟᱝᱠᱷᱟᱱ ᱫᱚ ᱵᱮᱜᱚᱨ ᱴᱨᱮᱱᱤᱝ ᱛᱮᱫᱚ ᱦᱩᱭ ᱜᱮ ᱵᱟᱝ ᱦᱩᱭᱩᱜᱼᱟ᱾ ᱱᱤᱝᱠᱟ ᱵᱚᱱ ᱟᱹᱥᱩᱞᱚᱜ ᱠᱟᱱᱟ, ᱟᱞᱮ ᱵᱟᱝ ᱠᱟᱱᱟ᱾ ᱵᱤᱡᱽᱱᱮᱥ ᱞᱟᱹᱜᱤᱫ ᱫᱚ ᱴᱨᱮᱱᱤᱝ ᱫᱚᱨᱠᱟᱨ᱾ ᱛᱚ ᱱᱚᱜᱼᱚᱭ ᱟᱵᱚ ᱜᱚᱢᱠᱮ ᱵᱚᱱ ᱧᱮᱞ ᱠᱮᱫᱮ, ᱡᱟᱦᱟᱸ ᱫᱚ ᱟᱹᱰᱤ ᱨᱟᱹᱥᱠᱟᱹ ᱞᱤᱧ ᱵᱩᱡᱽ ᱠᱮᱫᱟ ᱱᱚᱰᱮ ᱦᱮᱡ ᱠᱟᱛᱮ᱾ ᱟᱹᱰᱤ ᱟᱭᱢᱟ ᱥᱩᱠᱨᱤ ᱫᱚᱦᱚ ᱟᱠᱟᱫ ᱠᱚᱣᱟ᱾ ᱟᱵᱚ ᱱᱚᱣᱟ ᱨᱮᱱᱟᱜ ᱤᱱᱠᱟᱢ ᱡᱩᱫᱤ ᱵᱟᱲᱟᱭ ᱥᱟᱱᱟᱭᱮᱫ ᱵᱚᱱᱟ, ᱮᱱᱠᱷᱟᱱ ᱱᱮᱠᱥᱴ ᱵᱷᱤᱰᱤᱭᱳ ᱟᱵᱚ ᱵᱚᱱ ᱤᱱᱛᱮᱡᱟᱨ ᱢᱟ᱾ ᱱᱟᱯᱟᱭ ᱛᱮ ᱪᱮᱫ ᱞᱮᱠᱟ ᱫᱷᱟᱨᱟ ᱛᱮᱠᱤᱱ ᱪᱮᱫ ᱞᱮᱜᱼᱟ, ᱪᱮᱫ ᱞᱮᱠᱟ ᱵᱟᱝ, ᱚᱱᱟ ᱛᱷᱟᱨᱢᱳᱢᱤᱴᱟᱨ ᱪᱮᱫ ᱠᱟᱱᱟ, ᱚᱱᱟ ᱠᱚ ᱡᱚᱛᱚ ᱟᱹᱞᱤᱧ ᱩᱫᱩᱜ ᱥᱚᱫᱚᱨᱟ᱾ ᱟᱨ ᱛᱟᱺᱜᱤ ᱨᱮ ᱛᱟᱦᱮᱱ ᱛᱟᱵᱚᱱ ᱯᱮ ᱟᱨ ᱱᱚᱣᱟ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱛᱮᱦᱮᱧ ᱫᱚ ᱤᱱᱟᱹᱜ ᱜᱮ᱾ ᱟᱨ ᱡᱩᱫᱤ ᱟᱵᱚ ᱱᱚᱣᱟ ᱵᱤᱡᱽᱱᱮᱥ ᱥᱟᱱᱟᱭᱮᱫ ᱵᱚᱱᱟ, ᱱᱚᱣᱟ ᱵᱟᱨᱮᱛᱮ ᱵᱟᱲᱟᱭ ᱥᱟᱱᱟᱭᱮᱫ ᱵᱚᱱᱟ, ᱪᱮᱫ ᱞᱮᱠᱟ ᱠᱤᱱ ᱠᱚᱨᱟᱣ ᱠᱟᱜᱼᱟ, ᱪᱮᱫ ᱞᱮᱠᱟ ᱵᱟᱹᱠᱤᱱ ᱠᱚᱨᱟᱣ ᱠᱟᱜᱼᱟ, ᱟᱨ ᱢᱟᱹᱦᱱᱟᱹ ᱨᱮ ᱛᱤᱱᱟᱹᱜ ᱤᱱᱠᱟᱢ ᱦᱩᱭᱩᱜ ᱠᱟᱱᱟ, ᱱᱚᱣᱟ ᱟᱵᱚ ᱵᱚᱱ ᱟᱸᱡᱚᱢᱟ᱾ ᱟᱹᱞᱤᱧ ᱫᱚ ᱞᱟᱹᱭ ᱠᱟᱜ ᱞᱤᱧᱟ, ᱢᱮᱱᱠᱷᱟᱱ ᱟᱯᱮ ᱠᱚ ᱛᱟᱦᱚᱞᱮ ᱱᱤᱛᱚᱜ ᱱᱮᱠᱥᱴ ᱵᱷᱤᱰᱤᱭᱳ ᱞᱤᱧ ᱟᱹᱜᱩᱭᱟ ᱦᱟᱸᱜ, ᱛᱟᱺᱜᱤ ᱫᱟᱨᱟᱢ ᱨᱮ ᱛᱟᱦᱮᱱ ᱯᱮ ᱠᱤ ᱱᱩᱠᱤᱱ ᱱᱚᱣᱟ ᱠᱷᱚᱱ ᱛᱤᱱᱟᱹᱜ ᱠᱤᱱ ᱤᱱᱠᱟᱢᱮᱫ ᱠᱟᱱᱟ᱾ ᱡᱩᱫᱤ ᱯᱟᱲᱦᱟᱣ ᱞᱮᱠᱟ ᱠᱟᱛᱮ ᱡᱩᱫᱤ ᱟᱵᱚ ᱨᱳᱡᱽᱜᱟᱨ ᱵᱟᱵᱚᱱ ᱧᱟᱢ ᱫᱟᱲᱮᱭᱟᱜ ᱠᱟᱱᱟ, ᱱᱚᱠᱨᱤ ᱵᱟᱵᱚᱱ ᱧᱟᱢᱮᱫ ᱠᱟᱱᱟ, ᱮᱱᱠᱷᱟᱱ ᱟᱞᱚᱵᱚᱱ ᱱᱤᱨᱟᱥᱚᱜ ᱢᱟ᱾ ᱱᱩᱠᱤᱱ ᱜᱚᱢᱠᱮ ᱦᱮᱱᱟᱜ ᱟᱠᱟᱫ ᱠᱤᱱᱟ, ᱟᱹᱠᱤᱱᱟᱜ ᱡᱟᱦᱟᱸ ᱮᱠᱥᱯᱤᱨᱤᱭᱮᱱᱥ ᱦᱮᱱᱟᱜᱼᱟ, ᱚᱱᱟ ᱟᱯᱮ ᱠᱚ ᱛᱟᱞᱟ ᱛᱮᱞᱤᱧ ᱛᱟᱞᱟ ᱛᱮᱠᱤᱱ ᱥᱮᱭᱟᱨᱟ᱾ ᱮᱱᱠᱷᱟᱱ ᱢᱟ ᱱᱚᱣᱟ ᱪᱮᱱᱮᱞ ᱥᱟᱵᱥᱠᱨᱟᱭᱤᱵ ᱠᱟᱜ ᱯᱮ ᱟᱨ ᱱᱮᱠᱥᱴ ᱵᱷᱤᱰᱤᱭᱳ ᱨᱮ ᱟᱵᱚ ᱵᱚᱱ ᱧᱮᱞᱟ ᱠᱤ ᱱᱩᱠᱤᱱ ᱢᱟᱹᱦᱱᱟᱹ ᱨᱮ ᱛᱤᱱᱟᱹᱜ ᱠᱤᱱ ᱠᱟᱢᱟᱜ ᱠᱟᱱᱟ᱾ ᱢᱟ ᱮᱱᱠᱷᱟᱱ ᱥᱟᱱᱟᱢ ᱠᱚᱜᱮ ᱢᱩᱪᱟᱹᱫ ᱡᱚᱦᱟᱨ᱾